ᱢᱟ᱾ ᱵᱚᱥᱚᱱᱛ ᱥᱚᱨᱮᱱ ᱦᱟᱭ ᱦᱟᱭ᱾ ᱱᱟᱞᱤᱢ ᱥᱚᱨᱮᱱ ᱦᱟᱭ ᱦᱟᱭ᱾ ᱞᱩᱭᱤᱥ ᱢᱟᱨᱟᱱᱰᱤ ᱦᱟᱭ ᱦᱟᱭ᱾ ᱟᱞᱳᱠ ᱥᱚᱨᱮᱱ ᱦᱟᱭ ᱦᱟᱭ᱾ ᱡᱚᱭᱮᱥ ᱵᱮᱥᱨᱟ ᱦᱟᱭ ᱦᱟᱭ᱾ ᱦᱤᱡᱽᱞᱟ ᱢᱮᱞᱟ ᱛᱮ ᱟᱹᱫᱤᱵᱟᱹᱥᱤ ᱠᱟᱞᱟᱠᱟᱨᱚ ᱠᱚ ᱨᱟᱡᱽᱱᱤᱛᱤ ᱢᱮ ᱠᱟᱴᱚᱛᱤ ᱠᱟᱨᱱᱟ ᱵᱚᱱᱫ ᱠᱟᱨᱮ᱾ ᱢᱮᱞᱟ ᱥᱚᱢᱤᱛᱤ ᱢᱮ ᱥᱟᱱᱛᱟᱞᱤ ᱚᱞ ᱪᱤᱠᱤ ᱥᱮ ᱵᱮᱱᱟᱨ ᱞᱟᱜᱟᱭᱟ ᱡᱟᱭᱮ᱾ ᱠᱟᱞᱟᱠᱟᱨᱚ ᱠᱟ ᱥᱟᱵᱷᱤ ᱵᱟᱠᱟᱭᱟ ᱨᱟᱥᱤ 100% ᱫᱤᱭᱟ ᱡᱟᱭᱮ᱾ ᱯᱩᱨᱵᱚ ᱠᱮ ᱵᱷᱟᱸᱛᱤ ᱥᱟᱵᱷᱤ ᱠᱟᱨᱭᱚᱠᱨᱚᱢᱚ ᱠᱚ ᱵᱟᱦᱟᱞ ᱠᱤᱭᱟ ᱡᱟᱭᱮ᱾ ᱟᱵᱮᱫᱚᱱ ᱫᱤᱭᱮ ᱠᱟᱞᱟᱠᱟᱨᱚ ᱠᱚ ᱢᱮᱞᱟ ᱢᱮ ᱵᱷᱟᱜᱽ ᱞᱮᱱᱮ ᱫᱤᱭᱟ ᱡᱟᱭᱮ᱾ ᱜᱮ ᱦᱩᱭᱱᱟ ᱱᱤᱭᱟᱹ ᱱᱤᱛᱚᱜ ᱢᱮᱞᱟ ᱦᱩᱭᱩᱜ ᱠᱟᱱ ᱟᱞᱮᱭᱟᱜ ᱯᱚᱧᱪᱟᱭᱮᱛ ᱨᱮ, ᱟᱨ ᱟᱞᱮᱭᱟᱜ ᱯᱚᱧᱪᱟᱭᱮᱛ ᱨᱮ ᱢᱮᱞᱟ ᱦᱩᱭᱩᱜ ᱠᱟᱱᱟ, ᱟᱨ ᱟᱞᱮ ᱜᱮ ᱱᱚᱣᱟ ᱨᱮᱱᱟᱜ ᱯᱨᱳᱜᱨᱟᱢ ᱞᱮ ᱩᱫᱩᱜ ᱵᱟᱲᱟᱭᱮᱫ ᱛᱟᱦᱮᱱᱟ ᱵᱚᱪᱷᱚᱨ ᱵᱚᱪᱷᱚᱨ, ᱟᱨ ᱱᱮᱥ ᱞᱮ ᱡᱚᱢᱟ ᱠᱮᱫᱟ ᱚᱱᱟ ᱯᱨᱳᱜᱨᱟᱢ ᱨᱮᱱᱟᱜ ᱯᱷᱟᱨᱚᱢ, ᱟᱨ ᱚᱱᱟ ᱡᱚᱢᱟ ᱠᱟᱛᱮ ᱨᱮᱦᱚᱸ ᱟᱞᱮ ᱱᱚᱣᱟ ᱨᱮᱱᱟᱜ ᱵᱚᱞᱮ ᱡᱟᱭᱜᱟ ᱵᱟᱠᱚ ᱮᱢᱟᱜ ᱞᱮᱭᱟ, ᱟᱨ ᱵᱚᱪᱷᱚᱨ ᱵᱚᱪᱷᱚᱨ ᱠᱚ ᱮᱢᱟᱣᱟᱞᱮ ᱠᱟᱱ ᱛᱟᱦᱮᱱᱟ, ᱟᱨ ᱫᱤᱱ ᱠᱟᱞᱚᱢ ᱞᱮ ᱩᱫᱩᱜ ᱞᱮᱫᱟ ᱯᱨᱳᱜᱨᱟᱢ, ᱟᱨ ᱚᱱᱟ ᱨᱮᱦᱚᱸ ᱟᱹᱰᱤ ᱠᱚᱢ ᱯᱚᱭᱥᱟ ᱠᱚ ᱮᱢ ᱠᱟᱜ ᱞᱮᱭᱟ᱾ ᱟᱫᱚ ᱚᱱᱟ ᱜᱮ ᱵᱚᱞᱮ ᱟᱞᱮ ᱞᱮ ᱢᱮᱱᱫᱟ, ᱪᱮᱫᱟᱜ ᱵᱚᱞᱮ ᱱᱩᱱᱟᱹᱜ ᱠᱚᱢ ᱫᱚ? ᱡᱮᱢᱚᱱ ᱚᱱᱟ ᱦᱚᱸᱞᱮ ᱧᱟᱢ, ᱟᱨ ᱡᱮᱢᱚᱱ ᱟᱞᱮᱭᱟᱜ ᱯᱚᱧᱪᱟᱭᱮᱛ ᱠᱟᱱᱟ, ᱡᱮᱢᱚᱱ ᱟᱞᱮᱭᱟᱜ ᱯᱚᱧᱪᱟᱭᱮᱛ ᱨᱮ ᱟᱞᱮ ᱜᱮ ᱯᱨᱳᱜᱨᱟᱢ ᱨᱮ ᱵᱟᱞᱮ ᱥᱮᱞᱮᱫ ᱫᱟᱲᱮᱭᱟᱜ ᱠᱷᱟᱡ ᱫᱚ, ᱛᱚᱵᱮ ᱮᱴᱟᱜ ᱠᱷᱚᱡ ᱫᱚ ᱪᱮᱫ? ᱟᱞᱮ ᱜᱮ ᱯᱟᱹᱦᱤᱞ ᱫᱚ ᱱᱤᱭᱟᱹ ᱱᱚᱰᱮᱱ ᱠᱷᱚᱡ ᱞᱮ ᱯᱮᱨᱮᱡ ᱞᱟᱦᱟ ᱞᱟᱹᱜᱤᱫ, ᱵᱟᱫᱽ ᱨᱮ ᱵᱟᱦᱨᱮ ᱠᱷᱚᱡ ᱫᱚ ᱡᱟᱭᱜᱟ ᱵᱚᱞᱮ ᱮᱢᱟ ᱠᱚ ᱯᱮ᱾ ᱵᱟᱞᱮ ᱢᱮᱱᱫᱟ ᱵᱟᱝ ᱵᱚᱞᱮ ᱵᱟᱦᱨᱮ ᱠᱷᱚᱡ ᱫᱚ ᱵᱟᱝ, ᱯᱟᱹᱦᱤᱞᱮ ᱨᱮ ᱟᱞᱮ ᱴᱷᱮᱱᱟᱜ ᱯᱚᱧᱪᱟᱭᱮᱛ ᱠᱟᱱᱟ, ᱟᱞᱮ ᱴᱷᱮᱱᱟᱜ ᱡᱮᱢᱚᱱ ᱟᱞᱮ ᱦᱚᱸ ᱱᱤᱭᱟᱹ ᱨᱮᱞᱮ ᱥᱮᱞᱮᱫ ᱫᱟᱲᱮᱭᱟᱜ᱾ ᱟᱞᱮᱭᱟᱜ ᱡᱩᱫᱤ ᱱᱚᱣᱟ ᱵᱟᱞᱮ ᱧᱟᱢ ᱠᱷᱟᱡ ᱟᱱᱫᱳᱞᱚᱱ, ᱡᱩᱫᱤ ᱟᱞᱮ ᱟᱨᱦᱚᱸ ᱞᱟᱦᱟ ᱥᱮᱫ ᱚᱱᱠᱟ ᱞᱮ ᱤᱭᱟᱹᱭᱟ, ᱡᱮᱢᱚᱱ ᱪᱤᱠᱟᱹᱛᱮ ᱵᱟᱝ ᱦᱩᱭᱩᱜ ᱠᱟᱱ ᱛᱟᱞᱮᱭᱟ ᱟᱞᱮᱭᱟᱜ ᱤᱭᱟᱹ, ᱵᱚᱞᱮ ᱱᱚᱣᱟ ᱯᱚᱧᱪᱟᱭᱮᱛ ᱠᱷᱚᱡ ᱥᱚᱢᱚᱭ ᱨᱮ ᱡᱮᱢᱚᱱ ᱱᱮᱛᱟ ᱦᱟᱸᱜ ᱠᱚ ᱪᱩᱱᱟᱣ ᱨᱮᱞᱮ ᱠᱩᱞᱤ ᱠᱚᱣᱟ, ᱵᱚᱞᱮ ᱪᱮᱫᱟᱜ ᱟᱞᱮ ᱫᱚ ᱱᱚᱣᱟ ᱠᱷᱚᱡ ᱵᱟᱞᱮ ᱧᱟᱢ ᱮᱫᱟ ᱤᱭᱟᱹ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱢᱤᱨᱩ ᱦᱟᱸᱥᱫᱟ ᱟᱨ ᱟᱹᱛᱩ ᱫᱚ ᱦᱩᱭᱩᱜ ᱠᱟᱱᱟ ᱠᱟᱨᱟᱢᱰᱤ᱾ ᱢᱮᱞᱟ ᱢᱮ ᱥᱟᱱᱛᱟᱞᱤ ᱚᱞ ᱪᱤᱠᱤ ᱥᱮ ᱵᱮᱱᱟᱨ ᱞᱟᱜᱟᱭᱟ ᱡᱟᱭᱮ᱾ किया जाए। उनके भांति सभी कार्यक्रमों को बहाल किया जाए। किया जाए, किया जाए। आवेदन दिए कलाकारों को मेला में भाग लेने दिया जाए। किया जाए, किया जाए। हेमंत सोरेन हाय हाय। हाय, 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 हाय। बसंत सोरेन हाय हाय। हाय, हाय। सोरेन हाय हाय। आलोक सोरेन हाय हाय। हाय, हाय। जोएश बेसरा हाय हाय। हाय, हाय। बिरसा मेला के आदिवासी कलाकारों को राशि कटौती करना बंद करो। बंद करो, बंद करो। मेला में संथाली ऑल चिकी से बैनर लगाया जाए। कलाकारों का सभी बकाया राशि 100% दिया जाए। सभी कार्यक्रमों को बहाल किया जाए। आवेदन दिए कलाकारों को मेला में भाग लेने दिया जाए। हेमंत सोरेन हाय हाय। बसंत सोरेन हाय हाय। अनिल सोरेन हाय हाय। लुइस मरांडी हाय हाय। आलोक सोरेन हाय हाय। जोएश बेसरा हाय हाय। बिरसा मेला के आदिवासी कलाकारों को राशि कटौती करना बंद करो। मेला में संथाली ऑल चिकी से बैनर लगाया जाए। कलाकारों को सभी बकाया राशि 100% दिया जाए। पूर्व के भांति सभी कार्यक्रमों को बहाल किया जाए। आवेदन दिए कलाकारों को मेला में भाग लेने दिया जाए। बसंत सोरेन हाय हाय। ᱤᱭᱟᱹᱛᱮ ᱯᱩᱛᱞᱟ ᱫᱚᱞᱮ ᱡᱮᱨᱮᱫ ᱠᱮᱫᱟ, ᱚᱠᱟ ᱫᱚ ᱯᱷᱩᱞᱳ ᱡᱷᱟᱱᱚ ᱢᱚᱧᱪ ᱨᱮ ᱯᱨᱳᱜᱨᱟᱢ ᱛᱟᱦᱮᱸ ᱠᱟᱱ 11 ᱠᱷᱚᱱ 4 ᱵᱟᱡᱮ ᱦᱟᱹᱨᱤᱡ, ᱚᱱᱟ ᱯᱨᱳᱜᱨᱟᱢ ᱫᱚᱠᱚ ᱵᱤᱱᱟ ᱥᱩᱪᱱᱟ ᱛᱮᱠᱚ ᱨᱟᱹᱫ ᱠᱮᱫᱟ᱾ ᱪᱮᱫᱟᱜ ᱠᱤ ᱯᱷᱟᱨᱚᱢ ᱦᱚᱸᱞᱮ ᱡᱟᱢᱟ ᱞᱮᱫᱟ, ᱩᱰᱩᱠ ᱠᱮᱫᱟ ᱠᱚ ᱯᱷᱟᱨᱚᱢ, ᱚᱱᱟᱞᱮ ᱡᱟᱢᱟ ᱠᱮᱫᱟ, ᱟᱨ ᱚᱱᱟ ᱯᱨᱳᱜᱨᱟᱢ ᱟᱪᱟᱱᱟᱠ ᱵᱤᱱᱟᱹ ᱥᱩᱪᱱᱟ ᱛᱮ ᱵᱚᱞᱮ ᱠᱚ ᱨᱟᱹᱫ ᱠᱮᱫᱟ᱾ ᱟᱫᱚ ᱛᱤᱦᱤᱧ ᱢᱟ ᱚᱱᱟ ᱠᱚ ᱠᱟᱴᱟᱣ ᱠᱮᱫ, ᱟᱨ ᱦᱤᱡᱩᱜ ᱟᱜ ᱫᱤᱱ ᱨᱮᱢᱟ ᱟᱨᱦᱚᱸ ᱯᱨᱳᱜᱨᱟᱢ ᱦᱮᱱᱟᱜᱼᱟ ᱪᱟᱸᱫᱽ ᱵᱷᱟᱭᱨᱳ ᱨᱮ, ᱢᱚᱭᱫᱟᱱ ᱨᱮ᱾ ᱫᱤᱱ ᱫᱤᱱ ᱛᱮ ᱡᱚᱛᱚ ᱯᱨᱳᱜᱨᱟᱢ ᱠᱚ ᱪᱟᱵᱟ ᱤᱫᱤᱭᱟ᱾ ᱟᱨ ᱯᱟᱭᱥᱟ ᱦᱚᱸ ᱱᱤᱭᱟᱹ ᱧᱟᱢᱚᱜ ᱠᱟᱱ ᱛᱟᱦᱮᱸᱫ 20,000, 10,000, ᱚᱱᱟ ᱦᱚᱸᱠᱚ ᱠᱚᱢ ᱤᱫᱤ ᱠᱮᱫᱟ᱾ 5,500 ᱯᱟᱭᱥᱟ ᱱᱤᱭᱟᱹ ᱫᱚᱢ ᱠᱚ ᱮᱢ ᱠᱟᱱᱟ 25 ᱨᱮᱭᱟᱜ, 1 ᱥᱟᱞ ᱵᱟᱫ᱾ ᱟᱫᱚ ᱛᱚᱵᱮ ᱱᱚᱣᱟ ᱱᱚᱝᱠᱟ ᱜᱮ ᱵᱟᱹᱭ ᱵᱟᱹᱭ ᱛᱮ ᱱᱚᱜᱼᱚᱭ ᱯᱨᱳᱜᱨᱟᱢ ᱢᱟ ᱪᱟᱵᱟ ᱤᱫᱤᱜ ᱠᱟᱱ᱾ ᱦᱚᱲ ᱛᱮᱦᱚᱸ ᱱᱚᱣᱟ ᱚᱠᱟᱴᱟᱜ ᱤᱭᱟᱹ ᱨᱮᱜᱮ ᱚᱞᱪᱤᱠᱤ ᱛᱮ ᱵᱟᱠᱚ ᱚᱞ ᱠᱟᱫᱟ, ᱥᱟᱱᱛᱷᱟᱞᱤ ᱛᱮ ᱚᱠᱟᱴᱟᱜ ᱛᱮᱜᱮ ᱵᱟᱠᱚ ᱚᱞ ᱠᱟᱫᱟ ᱵᱚᱞᱮ᱾ ᱟᱫᱚ ᱱᱚᱣᱟ ᱢᱟ ᱦᱚᱲ ᱦᱚᱯᱚᱱᱟᱜ ᱤᱭᱟᱹ ᱥᱚᱢᱟᱡᱽ ᱢᱟ ᱪᱟᱵᱟ ᱤᱫᱤᱜ ᱠᱟᱱ, ᱛᱚᱵᱮ ᱟᱞᱮ ᱢᱟ ᱦᱚᱲ ᱦᱚᱯᱚᱱ ᱢᱟᱞᱮ ᱟᱫᱚᱜ ᱠᱟᱱ ᱛᱚᱵᱮ ᱡᱚᱱᱡᱟᱛᱤ ᱦᱤᱡᱽᱞᱟ ᱢᱮᱞᱟ ᱨᱮᱢᱟ᱾ ᱛᱚ ᱟᱨ ᱱᱚᱣᱟ ᱵᱮᱲᱦᱟᱭ ᱵᱩᱨᱩ ᱨᱮᱱ ᱯᱨᱳᱜᱨᱟᱢ ᱞᱮ ᱟᱵᱮᱫᱚᱱ ᱞᱮ ᱡᱚᱢᱟ ᱞᱮᱫᱟ ᱯᱷᱩᱞᱳ ᱡᱷᱟᱱᱳ ᱨᱮ, ᱛᱚ ᱚᱱᱟ ᱫᱚ ᱵᱤᱱᱟ ᱥᱩᱪᱱᱟ ᱛᱮ ᱵᱚᱞᱮ ᱠᱚ ᱚᱪᱚᱜ ᱜᱤᱰᱤ ᱠᱟᱫᱟ᱾ ᱨᱟᱸᱜᱟᱣ ᱛᱮᱜᱮ ᱞᱮ ᱡᱮᱨᱮᱫ ᱠᱮᱫᱟ ᱟᱞᱮ ᱫᱚ᱾ ᱤᱧᱟᱹᱜ ᱧᱩᱛᱩᱢ ᱫᱚ ᱥᱩᱱᱤᱛᱟ ᱢᱟᱨᱟᱱᱰᱤ, ᱟᱛᱳ ᱫᱚ ᱦᱟᱰᱣᱟ᱾ ᱥᱚᱨᱮᱱ ᱦᱟᱭ ᱦᱟᱭ᱾ ᱵᱚᱥᱚᱱᱛ ᱥᱚᱨᱮᱱ ᱦᱟᱭ ᱦᱟᱭ᱾ ᱞᱮᱞᱤᱱ ᱥᱚᱨᱮᱱ ᱦᱟᱭ ᱦᱟᱭ᱾ ᱠᱨᱤᱥ ᱢᱟᱨᱟᱱᱰᱤ ᱦᱟᱭ ᱦᱟᱭ᱾ ᱟᱞᱳᱠ ᱥᱚᱨᱮᱱ ᱦᱟᱭ ᱦᱟᱭ᱾ ᱡᱚᱭᱮᱥ ᱵᱮᱥᱨᱟ ᱦᱟᱭ ᱦᱟᱭ᱾ ᱤᱭᱟᱹ ᱢᱮᱱᱟᱜ ᱜᱮ, करना बंद करो। मेला में संताली ऑलचिकी लिपि से बैनर लगाया जाए। कलाकारों को सभी बकाया राशि 100% दिया जाए, दिया जाए। पूर्व के भांति सभी कार्यक्रम को बहाल किया जाए, किया जाए। आवेदन दिए गए कलाकारों को मेला में भाग दिया जाए, दिया जाए। हेमंत सोरेन हाय हाय। बसंत सोरेन हाय हाय। ललित सोरेन हाय हाय। लुइस मरांडी हाय हाय। आलोक सोरेन हाय हाय। जयेश मिश्रा हाय हाय। ᱛᱮᱦᱮᱧ ᱱᱚᱰᱮ ᱞᱮᱴᱚ ᱟᱛᱳ ᱨᱮ ᱛᱟᱞᱟ ᱞᱮ ᱡᱮᱨᱮᱫ ᱠᱮᱫᱟ, ᱚᱠᱟ ᱫᱚ ᱟᱵᱚ ᱥᱟᱱᱛᱟᱞᱤ ᱡᱚᱱᱡᱟᱛᱤ ᱦᱤᱸᱡᱽᱞᱟ ᱢᱮᱞᱟ ᱦᱩᱭᱩᱜ ᱠᱟᱱ, ᱚᱱᱟᱨᱮ ᱟᱞᱮ ᱡᱚᱱᱡᱟᱛᱤ ᱥᱮᱫ ᱠᱷᱚᱱ ᱱᱮᱦᱚᱨ ᱛᱟᱦᱮᱸ ᱠᱟᱱᱟ, ᱚᱞᱪᱤᱠᱤ ᱛᱮ ᱚᱸᱰᱮ ᱵᱮᱱᱟᱨ ᱠᱚ ᱞᱟᱜᱟᱣ ᱡᱮᱢᱚᱱ, ᱚᱱᱟ ᱵᱟᱠᱚ ᱤᱭᱟᱹ ᱞᱮᱫᱟ᱾ ᱚᱱᱟ ᱤᱱᱟᱹ ᱠᱟᱛᱮ ᱚᱸᱰᱮᱱᱟᱜ ᱛᱤᱱᱟᱹᱜ ᱥᱟᱝᱥᱠᱨᱤᱛᱤᱠ ᱠᱟᱨᱡᱚᱠᱨᱚᱢ ᱠᱟᱱᱟ, ᱚᱱᱟ ᱦᱚᱸ ᱠᱟᱴᱟᱣ ᱠᱟᱛᱮ ᱠᱚ ᱫᱚᱦᱚ ᱠᱟᱫᱟ, ᱚᱱᱟ ᱦᱚᱸ ᱵᱟᱠᱚ ᱯᱩᱨᱟᱹᱣ ᱞᱮᱫᱟ ᱡᱚᱛᱚ ᱠᱟᱨᱡᱚᱠᱨᱚᱢ᱾ ᱤᱱᱟᱹ ᱛᱟᱭᱚᱢ ᱨᱮ ᱚᱸᱰᱮ ᱚᱠᱟ ᱫᱚ ᱞᱟᱦᱟᱛᱮ ᱩᱱᱠᱩ ᱠᱟᱨᱡᱚᱠᱨᱚᱢ ᱵᱟᱞᱟ ᱯᱚᱭᱥᱟ 10,000 ᱠᱟᱛᱮ ᱠᱚ ᱧᱟᱢᱮᱫ ᱛᱟᱦᱮᱸᱜᱼᱟ ᱞᱟᱦᱟ ᱥᱚᱨᱠᱟᱨ ᱨᱮ, ᱟᱨ ᱱᱤᱭᱟᱹ ᱫᱚᱢ ᱱᱩᱭ ᱟᱵᱚᱣᱟᱜ ᱨᱟᱡᱽ, ᱟᱵᱚᱨᱮᱱ ᱥᱚᱨᱠᱟᱨ ᱨᱮ ᱚᱱᱟ ᱡᱟᱭᱜᱟ ᱨᱮ 7,500 ᱠᱷᱚᱱ ᱦᱚᱸ ᱚᱱᱟ 5,500 ᱠᱚ ᱮᱢᱟ ᱠᱚ ᱠᱟᱱᱟ᱾ ᱚᱱᱟ ᱧᱩᱛᱩᱢ ᱛᱮ ᱟᱞᱮ ᱱᱚᱣᱟ ᱞᱮ ᱵᱤᱨᱳᱫᱷ ᱮᱫᱟ᱾ ᱟᱨ ᱦᱤᱡᱩᱜ ᱠᱟᱱ ᱫᱤᱱ ᱨᱮ ᱡᱩᱫᱤ ᱡᱩᱫᱤ ᱱᱚᱣᱟᱛᱮ ᱵᱟᱭ ᱢᱟᱱᱟᱜ ᱠᱷᱟᱱ ᱟᱵᱚᱣᱟᱜ ᱨᱟᱡᱽ, ᱟᱵᱚᱨᱮᱱ ᱥᱚᱨᱠᱟᱨ, ᱛᱚ ᱞᱟᱦᱟ ᱥᱮᱫ ᱦᱚᱸ ᱟᱱᱫᱳᱞᱚᱱ ᱞᱟᱹᱜᱤᱫ ᱡᱟᱹᱨᱤ ᱞᱮ ᱫᱚᱦᱚᱭᱟ᱾ ᱤᱧ ᱥᱩᱱᱤᱞ ᱴᱩᱰᱩ, ᱟᱹᱛᱩ ᱞᱮᱴᱚ᱾ ᱦᱟᱭ ᱦᱟᱭ᱾ ᱵᱚᱥᱚᱱᱛ ᱥᱚᱨᱮᱱ ᱦᱟᱭ ᱦᱟᱭ᱾ ᱱᱚᱞᱤᱱ ᱥᱚᱨᱮᱱ ᱦᱟᱭ ᱦᱟᱭ᱾ ᱞᱩᱭᱤᱥ ᱢᱟᱨᱟᱱᱰᱤ ᱦᱟᱭ ᱦᱟᱭ᱾ ᱟᱞᱚᱠ ᱥᱚᱨᱮᱱ ᱦᱟᱭ ᱦᱟᱭ᱾ ᱡᱚᱭᱮᱥ ᱵᱮᱥᱨᱟ ᱦᱟᱭ ᱦᱟᱭ᱾ ᱦᱤᱸᱜᱽᱞᱟ मेला में आदिवासी कलाकारों को सभी राशि करना बंद करो। मेला में संताली ऑल चिकी से बैनर लगाया जाए। कलाकारों का सभी बकाया राशि 100% दिया जाए, दिया जाए। पूर्व के भांति सभी कार्यक्रमों का बहाल किया जाए। आवेदन दिए कलाकारों को मेला में भाग लेने दिया जाए। सोरेन हाय हाय। बसंत सोरेन हाय हाय। नलिन सोरेन हाय हाय। लुइस मरंडी हाय हाय। आलोक सोरेन हाय हाय। जॉयस बेसरा हाय हाय। ᱵᱚᱱ ᱡᱮᱨᱮᱫ ᱠᱮᱫᱟ ᱱᱚᱣᱟ ᱛᱮ ᱵᱚᱞᱮ ᱟᱵᱚ ᱱᱚᱜᱼᱚᱭ ᱢᱮᱞᱟ ᱦᱩᱭᱱᱟ, ᱢᱮᱞᱟ ᱦᱩᱭᱩᱜ ᱠᱟᱱᱟ᱾ ᱟᱫᱚ ᱱᱚᱣᱟ ᱢᱮᱞᱟ ᱨᱮ ᱟᱞᱮ ᱥᱟᱹᱢᱤᱞ ᱯᱨᱳᱜᱨᱟᱢ ᱵᱟᱠᱚ ᱫᱚᱦᱚ ᱞᱮᱫ ᱞᱮᱭᱟ᱾ ᱟᱨ ᱱᱚᱣᱟ ᱮᱯᱞᱤᱠᱮᱥᱚᱱ ᱞᱮ ᱡᱚᱢᱟ ᱠᱮᱫᱟ, ᱮᱯᱞᱤᱠᱮᱥᱚᱱ ᱨᱮᱭᱟᱜ ᱨᱚᱥᱤᱫ ᱦᱚᱸᱭ ᱮᱢᱟᱜ ᱞᱮᱭᱟ᱾ ᱯᱷᱤᱨ ᱵᱷᱤ ᱚᱱᱟ ᱨᱚᱥᱤᱫ ᱮᱢ ᱠᱟᱛᱮ ᱨᱮᱦᱚᱸ ᱟᱞᱮ ᱫᱚ ᱟᱞᱮᱭᱟᱜ ᱯᱨᱳᱜᱨᱟᱢᱮ ᱠᱟᱴᱟᱣ ᱟᱠᱟᱫ ᱛᱟᱞᱮᱭᱟ᱾ ᱟᱫᱚ ᱱᱚᱣᱟ ᱜᱮ ᱵᱚᱞᱮ ᱠᱟᱴᱟᱣ ᱠᱟᱫᱟᱭ, ᱪᱮᱫᱟᱜ, ᱚᱠᱚᱭ ᱠᱟᱴᱟᱣ ᱠᱟᱫᱟ? ᱟᱨ ᱱᱤᱛᱚᱜ ᱟᱞᱮ ᱯᱨᱳᱜᱨᱟᱢ ᱜᱮ ᱵᱚᱞᱮ ᱱᱚᱣᱟ ᱪᱟᱵᱟᱭᱮ ᱢᱮᱱ ᱦᱚᱪᱚ ᱠᱟᱫᱟ, ᱯᱨᱳᱜᱨᱟᱢᱮ ᱪᱟᱵᱟᱭᱟ᱾ ᱟᱨ ᱵᱚᱞᱮ ᱮᱱᱮᱡ ᱥᱮᱨᱮᱧ ᱠᱷᱟᱡ ᱫᱚᱯᱮ ᱟᱯᱮ ᱵᱤᱱᱟᱹ ᱯᱚᱭᱥᱟ ᱛᱮ ᱮᱱᱮᱡ ᱥᱮᱨᱮᱧ ᱯᱮ᱾ ᱟᱨ ᱟᱹᱰᱤ ᱫᱤᱱ ᱠᱷᱚᱱ ᱮᱱᱮᱡ ᱥᱮᱨᱮᱧ ᱨᱮᱭᱟᱜ ᱯᱚᱭᱥᱟᱭ ᱮᱢ ᱟᱹᱜᱩᱭᱮᱫᱟ᱾ ᱞᱟᱦᱟᱭ ᱢᱮᱱ ᱠᱮᱫᱟ 15,000, 15,000 ᱠᱟᱛᱮ ᱢᱮᱱ ᱠᱮᱫᱟ, ᱱᱤᱛᱚᱜ 20,000 ᱤᱧ ᱮᱢᱚᱜᱼᱟ᱾ 20,000 ᱦᱚᱸ ᱵᱟᱭ ᱮᱢᱚᱜᱼᱟ ᱟᱨ ᱯᱚᱭᱥᱟ ᱜᱮ ᱵᱚᱞᱮ ᱵᱟᱭ ᱮᱢᱚᱜᱼᱟ᱾ ᱚᱱᱟᱛᱮ ᱯᱨᱳᱜᱨᱟᱢᱮ ᱪᱟᱵᱟᱭᱮᱫᱟ᱾ ᱟᱨ ᱟᱫᱚ ᱟᱵᱚ ᱟᱰᱮ ᱯᱟᱥᱮ ᱨᱮᱱ ᱦᱚᱲ ᱪᱮᱫ ᱵᱚᱱ ᱪᱤᱠᱟᱹᱭᱟ? ᱵᱚᱞᱮ ᱱᱚᱣᱟ ᱯᱨᱳᱜᱨᱟᱢ ᱪᱟᱵᱟᱜ ᱠᱷᱟᱡ ᱟᱵᱚ ᱢᱚᱡᱽ ᱵᱚᱱ ᱟᱹᱭᱠᱟᱹᱣᱟ? ᱵᱟᱵᱚᱱ ᱟᱹᱭᱠᱟᱹᱣᱟ᱾ ᱟᱹᱰᱤ ᱫᱤᱱ ᱠᱷᱚᱱ ᱫᱚᱦᱚ ᱟᱹᱜᱩ ᱠᱟᱫᱟ, ᱟᱵᱚ ᱯᱨᱳᱜᱨᱟᱢ ᱨᱮᱭᱟᱜ ᱠᱚᱭᱚᱜ ᱦᱚᱨ ᱨᱮ ᱢᱮᱱᱟᱜ ᱵᱚᱱᱟ᱾ ᱟᱨ ᱱᱚᱣᱟ ᱥᱟᱶᱛᱮ ᱟᱵᱚ ᱥᱟᱱᱛᱟᱞ ᱚᱞᱪᱤᱠᱤ ᱨᱮᱭᱟᱜ ᱵᱮᱱᱟᱨ ᱦᱚᱸᱭ ᱫᱚᱦᱚᱭ ᱨᱮᱭᱟᱜ ᱡᱟᱹᱨᱩᱲ ᱠᱟᱱᱟ᱾ ᱢᱟ᱾ ᱵᱟᱥᱚᱱ ᱥᱚᱨᱮᱱ ᱦᱟᱭ ᱦᱟᱭ᱾ ᱦᱟᱭ, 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 ᱦᱟᱭ᱾ ᱱᱟᱞᱤᱢ ᱥᱚᱨᱮᱱ ᱦᱟᱭ ᱦᱟᱭ᱾ ᱦᱟᱭ, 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 ᱦᱟᱭ᱾ ᱞᱩᱤᱥ ᱢᱟᱨᱟᱱᱰᱤ ᱦᱟᱭ ᱦᱟᱭ᱾ ᱦᱟᱭ, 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 ᱦᱟᱭ᱾ ᱟᱞᱳᱠ ᱥᱚᱨᱮᱱ ᱦᱟᱭ ᱦᱟᱭ᱾ ᱦᱟᱭ, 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 ᱦᱟᱭ᱾ ᱡᱚᱭᱮᱥ ᱵᱮᱥᱨᱟ ᱦᱟᱭ ᱦᱟᱭ᱾ ᱦᱟᱭ, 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 ᱦᱟᱭ᱾ ᱢᱤᱫ ᱢᱮᱞᱟ के आदिवासी कलाकारों का राजकीय में कटौती करना बंद करें। मेला समिति में और संताली ऑल चिकी से बैनर लगाया जाए। कलाकारों का सभी बकाया राशि 100% दिया जाए। पूर्व के भांति सभी कार्यक्रमों को बहाल किया जाए। आवेदन दिए कलाकारों को मेला में भाग लेने दिया जाए। ᱵᱟᱥᱚᱱ ᱥᱚᱨᱮᱱ᱾ ᱦᱟᱭ, ᱦᱟᱭ᱾ ᱱᱟᱞᱤᱢ ᱥᱚᱨᱮᱱ᱾ ᱦᱟᱭ, ᱦᱟᱭ᱾ ᱞᱩᱤᱥ ᱢᱟᱨᱟᱱᱰᱤ᱾ ᱦᱟᱭ, ᱦᱟᱭ᱾ ᱟᱞᱳᱠ ᱥᱚᱨᱮᱱ᱾ ᱡᱚᱭᱮᱥ ᱵᱮᱥᱨᱟ᱾ हिंजला मेला के आदिवासी कलाकारों को राशि में कटौती करना बंद करो। बंद करो, बंद करो। मेला में संताली ऑल चिकी लिपि से बैनर लगाया जाए। लगाया जाए, लगाया जाए। कलाकारों का सभी बकाया राशि 100% दिया जाए। दिया जाए, दिया जाए। पूर्व की भांति सभी कार्यक्रमों का बहाल किया जाए। किया जाए, किया जाए। आवेदन दिए गए कलाकारों को मेला में भाग लेने दिया जाए। दिया जाए, दिया जाए। ᱦᱟᱭ, ᱦᱟᱭ, ᱦᱟᱭ᱾ ᱵᱟᱥᱚᱱ ᱥᱚᱨᱮᱱ, ᱦᱟᱭ, ᱦᱟᱭ᱾ ᱱᱟᱞᱤᱱ ᱥᱚᱨᱮᱱ, ᱦᱟᱭ, ᱦᱟᱭ᱾ ᱞᱩᱭᱤᱥ ᱢᱟᱨᱟᱱᱰᱤ, ᱦᱟᱭ, ᱦᱟᱭ᱾ ᱟᱞᱳᱠ ᱥᱚᱨᱮᱱ, ᱦᱟᱭ, ᱦᱟᱭ᱾ ᱡᱳᱜᱮᱥ ᱵᱮᱥᱨᱟ, ᱦᱟᱭ, ᱦᱟᱭ᱾ हिंजला मेला के आदिवासी कलाकारों का राशि में कटौती बंद करो, बंद करो। मेला में संताली ऑल चिकी से बैनर लगाया जाए। ᱦᱟᱭ, ᱦᱟᱭ, ᱦᱟᱭ᱾ कलाकारों का सभी बकाया राशि 100% दिया जाए। दिया जाए, दिया जाए। पूर्व के भांति सभी कार्यक्रमों को बहाल किया जाए, किया जाए, किया जाए। किया जाए, किया जाए।